ᱵᱨᱟᱥᱟᱹᱧ, ᱢᱤᱫ ᱫᱷᱟᱣ ᱤᱧ ᱛᱩᱯᱩ ᱛᱚᱨᱟ ᱤᱧ ᱫᱚ᱾ ᱫᱩ ᱛᱚᱵᱮ᱾ ᱡᱚᱦᱟᱨ ᱜᱮ ᱥᱟᱱᱟᱢ ᱠᱚ, ᱟᱨ ᱥᱟᱱᱟᱢ ᱠᱚᱯᱮ ᱵᱟᱲᱟᱭᱟ ᱥᱮ ᱵᱟᱝ ᱜᱮ ᱠᱤ ᱟᱵᱚ 35,000 ᱥᱟᱵᱥᱠᱨᱟᱭᱵᱟᱨ ᱵᱚᱱ ᱯᱩᱨᱟᱹᱣ ᱠᱮᱜᱼᱟ, ᱟᱨ 15,000 ᱠᱷᱟᱱ ᱛᱮᱜᱮ 50,000, ᱟᱨ ᱵᱟᱲᱟᱭ ᱜᱮᱭᱟᱯᱮ 50,000 ᱨᱮ ᱪᱮᱫ ᱢᱮᱱᱟᱜᱼᱟ? ᱜᱤᱵᱷ ᱟᱣᱮ ᱴᱤ ᱥᱟᱨᱴ ᱨᱮᱭᱟᱜ᱾ ᱛᱚ ᱥᱟᱵᱥᱠᱨᱟᱭᱤᱵ ᱛᱟᱵᱚᱱ ᱯᱮ᱾ ᱟᱨ ᱛᱮᱦᱮᱧ ᱠᱟᱱᱟ ᱥᱩᱠᱨᱵᱟᱨ ᱟᱨ ᱜᱩᱰ ᱯᱷᱨᱟᱭᱰᱮ ᱠᱟᱱᱟ, ᱢᱮ ᱵᱤ ᱠᱚᱞᱮᱡᱽ ᱵᱚᱱᱫᱚ ᱜᱮ ᱛᱟᱦᱮᱱᱟ ᱯᱟᱞᱮ ᱱᱟᱦᱟᱜ᱾ ᱟᱨ ᱢᱚᱱᱮ ᱠᱚᱞᱮᱡᱽ ᱪᱟᱞᱟᱣ ᱨᱮᱭᱟᱜ ᱯᱨᱳᱜᱨᱟᱢ ᱵᱮᱱᱟᱣ ᱦᱩᱭᱩᱜ ᱠᱟᱱ ᱛᱟᱦᱮᱱᱟ᱾ ᱛᱚ ᱛᱮᱦᱮᱧ ᱫᱚ ᱪᱷᱩᱴᱤ ᱜᱮᱭᱟ ᱥᱮ ᱪᱮᱫ? ᱟᱫᱚ ᱦᱟᱸᱜ ᱛᱮᱦᱮᱧ ᱫᱚ ᱪᱷᱩᱴᱤ ᱜᱮᱭᱟ ᱥᱮ ᱪᱮᱫ? ᱛᱮᱦᱮᱧ ᱥᱩᱠᱨᱵᱟᱨ ᱠᱟᱱᱟ, ᱟᱨ ᱪᱤᱠᱟᱹ ᱪᱷᱩᱴᱤᱭᱟ? ᱜᱩᱰ ᱯᱷᱨᱟᱭᱰᱮ ᱧᱩᱛᱩᱢ ᱫᱚ ᱟᱸᱡᱚᱢ ᱟᱠᱟᱫᱼᱟ? ᱦᱮᱸ? ᱦᱮᱸ? ᱜᱩᱰ ᱯᱷᱨᱟᱭᱰᱮ ᱧᱩᱛᱩᱢ ᱫᱚ ᱟᱸᱡᱚᱢ ᱟᱠᱟᱫᱼᱟ ᱡᱟᱦᱟᱸ ᱛᱤᱥ? ᱪᱮᱫ ᱟᱫᱚ? ᱛᱮᱦᱮᱧ ᱫᱚ ᱪᱷᱩᱴᱤ ᱜᱮᱭᱟ᱾ ᱛᱮᱦᱮᱧ ᱫᱚ ᱪᱷᱩᱴᱤ ᱜᱮᱭᱟ ᱥᱮ? ᱟᱫᱚ ᱵᱚᱲᱟ ᱵᱚᱲᱟ ᱪᱟᱞᱟᱜ ᱵᱟᱝ ᱜᱟᱱᱚᱜᱼᱟ? ᱠᱮᱱᱥᱮᱞ᱾ ᱛᱮᱦᱮᱧ ᱫᱚ᱾ ᱪᱮᱫ ᱪᱤᱠᱟᱹᱭᱟ ᱛᱮᱦᱮᱧ ᱫᱚ? ᱡᱟᱦᱟᱱᱟᱜ ᱢᱟ ᱪᱤᱠᱟᱹ ᱜᱮ ᱦᱩᱭᱩᱜᱼᱟ᱾ ᱛᱤᱱᱟᱹᱜ ᱪᱟᱞᱟᱣ ᱮᱱᱟ? ᱦᱳᱭ, 5 3 ᱟᱨ 3 4 4 ᱯᱟᱹᱭᱞᱟᱹ ᱜᱟᱱ᱾ ᱛᱮᱦᱮᱧᱟᱜ ᱥᱮᱛᱟᱜ ᱥᱮᱛᱟᱜ ᱪᱮᱫ ᱵᱮᱱᱟᱜ ᱠᱟᱱ ᱛᱟᱞᱮᱭᱟ ᱟᱞᱮ ᱴᱷᱮᱱ ᱫᱚ? ᱟᱞᱚ ᱥᱮ ᱠᱷᱟᱹᱞᱤ᱾ ᱭᱟ, ᱧᱮᱞ ᱦᱚᱪᱚᱧ ᱢᱮᱥᱮ ᱪᱮᱫ ᱵᱮᱱᱟᱜ ᱠᱟᱱᱟ᱾ ᱱᱚᱣᱟ ᱫᱚ ᱥᱩᱠᱟᱹ᱾ ᱦᱳᱭ᱾ ᱥᱩᱠᱟᱹ ᱦᱟᱹᱠᱩ᱾ ᱵᱟᱨᱭᱟ ᱯᱮᱭᱟ ᱠᱚ ᱛᱟᱦᱮᱸ ᱞᱮᱱᱟ᱾ ᱭᱟ, ᱱᱚᱣᱟ ᱵᱚᱱᱫᱚ ᱢᱮᱥᱮ, ᱠᱚᱯᱤᱨᱟᱭᱤᱴ ᱦᱤᱡᱩᱜᱼᱟ, ᱵᱟᱢ ᱴᱷᱤᱠᱟᱹᱭ ᱫᱟᱢ᱾ ᱥᱩᱠᱟᱹ ᱦᱟᱹᱠᱩ, ᱯᱮᱸᱭᱟᱡᱽ, ᱵᱤᱞᱟᱹᱛᱤ, ᱢᱟᱹᱨᱤᱪ, ᱤᱱᱟᱹᱜᱮ᱾ ᱟᱨ ᱱᱚᱛᱮ ᱨᱮᱫᱚ? ᱚ, ᱟᱹᱞᱩ ᱵᱷᱟᱡᱟ᱾ ᱟᱨ ᱦᱚᱛᱚᱫ ᱟᱲᱟᱜ᱾ ᱦᱚᱛᱚᱫ ᱟᱲᱟᱜ ᱫᱚ ᱴᱷᱤᱠ ᱜᱮ ᱴᱷᱤᱠᱟ᱾ VIP ᱦᱚᱲ ᱫᱚ ᱟᱯᱮ ᱫᱚ᱾ ᱟᱫᱚ ᱪᱮᱫ, ᱟᱞᱮ ᱫᱚ VIP ᱦᱚᱲ ᱫᱚ ᱵᱟᱝ ᱠᱟᱱᱟᱞᱮ᱾ VIP ᱦᱚᱲ ᱚᱠᱚᱭ ᱠᱚ ᱢᱮᱛᱟ ᱠᱚᱣᱟ, ᱞᱟᱹᱭ ᱢᱮᱥᱮ? ᱦᱮᱸ ᱪᱚ, ᱚᱱᱟ ᱦᱚᱸ ᱵᱟᱞᱮ ᱵᱟᱲᱟᱭᱟ᱾ ᱦᱮᱸ, VIP ᱦᱚᱲ ᱚᱠᱚᱭ ᱠᱚ ᱢᱮᱛᱟ ᱠᱚᱣᱟ, ᱵᱟᱲᱟᱭᱟᱢ? ᱦᱮᱸ? ᱫᱟᱢᱤ ᱦᱚᱲ᱾ ᱫᱟᱢᱤ ᱦᱚᱲ ᱫᱚ ᱵᱟᱝ ᱜᱮ᱾ ᱡᱮᱢᱚᱱ ᱟᱵᱚ ᱚᱲᱟᱜ ᱨᱤᱱᱤᱡ VIP ᱦᱚᱲ ᱫᱚ ᱚᱠᱚᱭ ᱠᱟᱱᱟᱭ? ᱟᱢ? ᱤᱧ ᱫᱚ ᱵᱟᱝ ᱠᱟᱹᱱᱟᱹᱧ, ᱵᱟᱵᱟ ᱠᱟᱱᱟᱭ᱾ ᱪᱤᱠᱟᱹᱛᱮ ᱞᱟᱹᱭ ᱢᱮᱥᱮ? ᱢᱚᱛᱞᱚᱵ ᱠᱤ ᱟᱵᱚ ᱚᱲᱟᱜ ᱨᱮ ᱡᱩᱫᱤ ᱩᱱᱤ ᱡᱟᱦᱟᱸ ᱪᱤᱠᱟᱹ ᱮᱢᱟᱱᱚᱜᱼᱟ, ᱛᱚ ᱟᱵᱚ ᱟᱹᱰᱤ ᱚᱥᱩᱵᱤᱫᱷᱟ ᱨᱮᱵᱚᱱ ᱯᱟᱲᱟᱜᱼᱟ ᱥᱮ᱾ ᱩᱱᱠᱩ ᱜᱮ VIP ᱦᱚᱲ ᱫᱚ᱾ ᱟᱵᱚ ᱚᱲᱟᱜ ᱨᱤᱱᱤᱡ ᱫᱚ ᱩᱱᱤ ᱠᱟᱱᱟᱭ VIP᱾ ᱡᱮᱢᱚᱱ ᱤᱱᱰᱤᱭᱟ ᱨᱤᱱᱤᱡ VIP ᱦᱚᱲ ᱫᱚ ᱢᱳᱫᱤ ᱠᱟᱱᱟᱭ᱾ ᱟᱨ ᱢᱳᱫᱤ ᱡᱟᱦᱟᱸ ᱪᱤᱠᱟᱹ ᱞᱮᱱᱠᱷᱟᱱᱮ ᱟᱹᱰᱤ ᱦᱚᱲ ᱥᱚᱝᱠᱚᱴ ᱨᱮᱠᱚ ᱯᱟᱲᱟᱜᱼᱟ᱾ ᱞᱮᱠᱤᱱ ᱚᱱᱟ ᱫᱚ ᱠᱟᱛᱷᱟ ᱨᱮᱭᱟᱜ, ᱞᱮᱠᱤᱱ ᱡᱩᱫᱤ ᱩᱱᱤ ᱜᱩᱡᱩᱜᱼᱟ ᱛᱚ ᱟᱹᱰᱤ ᱦᱚᱲ ᱠᱚ ᱨᱟᱹᱥᱠᱟᱹᱜᱼᱟ᱾ ᱪᱤᱠᱟᱹᱛᱮ ᱡᱟᱦᱟᱸ ᱞᱮᱠᱟᱛᱮ ᱫᱮᱥ ᱪᱟᱞᱟᱣ ᱦᱚᱪᱚᱭᱮᱫᱟ ᱥᱮ, ᱚᱠᱚᱭ ᱦᱚᱸ ᱵᱟᱠᱚ ᱠᱩᱥᱤᱭᱟᱜ ᱠᱟᱱ ᱛᱟᱭᱟ᱾ ᱜᱚᱡ ᱞᱮᱱᱠᱷᱟᱱ ᱟᱹᱰᱤ ᱵᱮᱥ᱾ ᱦᱳᱭ, ᱡᱮᱢᱚᱱ ᱠᱤ MS Dhoni, ᱩᱱᱤ ᱦᱚᱸ VIP ᱦᱚᱲ ᱠᱟᱱᱟᱭ᱾ ᱩᱱᱤ ᱡᱩᱫᱤ ᱜᱚᱡ ᱞᱮᱱᱠᱷᱟᱱ ᱟᱹᱰᱤ ᱱᱟᱯᱟᱭᱚᱜᱼᱟ᱾ ᱦᱳᱭ, ᱢᱳᱫᱤ ᱜᱚᱡ ᱞᱮᱱᱠᱷᱟᱱ ᱫᱚ ᱟᱹᱰᱤ ᱜᱮ ᱱᱟᱯᱟᱭ᱾ ᱟᱞᱮ ᱚᱲᱟᱜ ᱦᱚᱲ ᱠᱚ ᱨᱟᱹᱥᱠᱟᱹᱜᱼᱟ᱾ ᱟᱞᱮ ᱚᱲᱟᱜ ᱦᱚᱲ ᱫᱚ ᱵᱟᱝ, ᱡᱚᱛᱚ ᱦᱚᱲ ᱠᱚ ᱨᱟᱹᱥᱠᱟᱹᱜᱼᱟ ᱡᱩᱫᱤ ᱢᱳᱫᱤ ᱜᱚᱡ ᱞᱮᱱᱠᱷᱟᱱᱮ᱾ ᱡᱚᱛᱚ ᱦᱚᱲ ᱜᱮ VIP ᱫᱚ, ᱱᱤᱡᱮ ᱱᱤᱡᱮ ᱮᱨᱤᱭᱟ ᱨᱮ᱾ ᱟᱞᱮ ᱚᱲᱟᱜ ᱨᱮ ᱤᱧ ᱵᱟᱵᱟ VIP᱾ ᱡᱚᱠᱷᱚᱱ ᱤᱧᱟᱹᱜ ᱯᱷᱮᱢᱤᱞᱤ ᱵᱮᱱᱟᱜᱼᱟ, ᱩᱱ ᱫᱚ ᱤᱧ VIP ᱦᱟᱸᱜ᱾ ᱚᱱᱠᱟ ᱜᱮ᱾ ᱛᱮᱦᱮᱧ ᱫᱚ ᱯᱷᱨᱤᱡᱽ ᱨᱮ ᱫᱟᱜ ᱠᱚ ᱥᱟᱢᱵᱟᱣ ᱠᱟᱜᱼᱟ ᱥᱮ ᱵᱟᱝ ᱜᱮ? ᱦᱮᱸ, ᱛᱮᱦᱮᱧ ᱫᱚᱠᱚ ᱥᱟᱢᱵᱟᱣ ᱠᱟᱜᱼᱟ ᱯᱩᱨᱟᱹ ᱢᱤᱫ ᱵᱳᱛᱚᱞ᱾ ᱱᱚᱰᱮ ᱤᱭᱟᱹ, ᱱᱚᱣᱟ ᱫᱚ ᱪᱤᱠᱟᱹ ᱞᱟᱹᱜᱤᱫ ᱱᱚᱰᱮ? ᱵᱟᱯ ᱨᱮ, ᱤᱝᱞᱤᱥ ᱤᱱᱴᱟᱨᱯᱷᱮᱭᱟᱨ ᱠᱮᱜᱼᱟ, ᱩᱱᱟᱹᱜ ᱤᱝᱞᱤᱥ ᱮᱢ ᱵᱟᱲᱟᱭᱟ, ᱦᱮᱸ? ᱤᱱᱴᱟᱨᱯᱷᱮᱭᱟᱨ ᱠᱮᱜᱼᱟ᱾ ᱱᱤᱛᱚᱜ ᱵᱟᱡᱟᱜ ᱠᱟᱱᱟ 9ᱴᱟ, ᱱᱤᱛᱚᱜ ᱫᱷᱟᱹᱨᱤᱡ ᱛᱮ ᱵᱟᱹᱧ ᱵᱨᱟᱥ ᱟᱠᱟᱱᱟ᱾ ᱮᱠᱪᱩᱭᱮᱞᱤ ᱵᱮᱨᱮᱫ ᱟᱹᱰᱤ ᱞᱮᱴ ᱛᱮᱜᱮᱧ ᱵᱮᱨᱮᱫ ᱮᱱᱟ᱾ ᱵᱮᱨᱮᱫ ᱠᱟᱨᱚᱱ ᱫᱚ ᱚᱱᱟ ᱠᱟᱱᱟ ᱠᱤ ᱞᱚᱜᱚᱱ ᱵᱟᱝ ᱵᱮᱨᱮᱫ ᱥᱟᱱᱟᱧᱟ, ᱯᱮᱦᱞᱟ ᱠᱟᱛᱷᱟ ᱚᱱᱟ ᱠᱟᱱᱟ᱾ ᱥᱮᱠᱮᱱᱰ ᱠᱟᱛᱷᱟ, ᱤᱭᱩᱴᱩᱵᱽ ᱨᱮ ᱵᱷᱤᱰᱤᱭᱳ ᱟᱯᱞᱳᱰ ᱨᱮᱭᱟᱜ ᱛᱟᱦᱮᱱ ᱛᱤᱧᱟ᱾ ᱛᱚ ᱚᱱᱠᱟ ᱫᱚ ᱟᱫᱷᱤᱠᱛᱟᱨ ᱧᱤᱫᱟᱹ ᱨᱮᱜᱮᱧ ᱰᱟᱞᱟᱣ ᱠᱟᱜ ᱛᱟᱦᱮᱱᱟ, ᱠᱤ ᱡᱚᱠᱷᱚᱱᱤᱧ ᱡᱟᱹᱯᱤᱫᱟ ᱥᱮᱛᱟᱜ ᱥᱮᱛᱟᱜ 3 ᱵᱟᱡᱮ ᱥᱮᱱ ᱵᱮᱨᱮᱫ ᱠᱟᱛᱮ ᱟᱯᱞᱳᱰ ᱨᱤᱧ ᱞᱟᱜᱟᱣ ᱠᱟᱜᱼᱟ, ᱛᱟᱠᱤ ᱯᱨᱚᱵᱞᱮᱢ ᱵᱟᱝ ᱦᱩᱭᱩᱜ ᱢᱟ᱾ ᱡᱟᱦᱟᱸ ᱛᱤᱥ ᱡᱩᱫᱤ ᱮᱰᱤᱴᱤᱝ ᱵᱟᱝ ᱠᱚᱢᱯᱞᱤᱴ ᱛᱟᱦᱮᱱᱟ, ᱛᱚ ᱥᱮᱛᱟᱜ ᱟᱯᱞᱳᱰᱤᱝ ᱨᱮ ᱵᱚᱦᱩᱛ ᱯᱨᱚᱵᱞᱮᱢ ᱦᱩᱭᱩᱜᱼᱟ᱾ ᱪᱤᱠᱟᱹᱛᱮ ᱚᱲᱟᱜ ᱨᱮ ᱱᱮᱴᱣᱟᱨᱠ ᱩᱱᱟᱹᱜ ᱵᱷᱟᱹᱜᱤ ᱵᱟᱭ ᱧᱟᱢᱟ, ᱛᱚ ᱡᱷᱟᱹᱞ ᱧᱚᱜ ᱪᱟᱞᱟᱣ ᱦᱩᱭᱩᱜᱼᱟ᱾ ᱛᱚ ᱤᱧ ᱦᱟᱢᱮᱥᱟᱧ ᱢᱚᱱᱮᱭᱟ ᱠᱤ ᱧᱤᱫᱟᱹ ᱨᱮ ᱮᱰᱤᱴᱤᱝ ᱠᱚᱢᱯᱞᱤᱴᱚᱜ ᱢᱟ ᱟᱨ ᱥᱮᱛᱟᱜ ᱛᱮ ᱪᱩᱸᱠᱤ ᱟᱨᱟᱢ ᱥᱮ ᱟᱯᱞᱳᱰ ᱠᱚᱜ ᱢᱟ, ᱛᱟᱠᱤ ᱯᱟᱵᱽᱞᱤᱠ ᱨᱮ ᱠᱳᱱᱳ ᱯᱨᱚᱵᱞᱮᱢ ᱵᱟᱝ ᱦᱩᱭᱩᱜ ᱢᱟ᱾ 8:30 ᱵᱟᱡᱮ ᱨᱮᱭᱟᱜ ᱥᱤᱰᱤᱭᱩᱞ ᱤᱧ ᱞᱟᱜᱟᱣ ᱠᱟᱜᱼᱟ, ᱟᱡ ᱛᱮᱜᱮ ᱯᱟᱵᱽᱞᱤᱠᱚᱜᱼᱟ᱾ ᱛᱚ ᱦᱟᱢᱮᱥᱟ ᱚᱱᱠᱟ ᱜᱤᱧ ᱪᱮᱥᱴᱟᱭᱮᱫᱟ, ᱰᱮᱞᱤ ᱵᱞᱚᱜ ᱤᱧ ᱪᱮᱥᱴᱟᱭᱮᱫᱟ᱾ ᱟᱯᱮᱭᱟᱜ ᱡᱟᱦᱟᱸ ᱛᱤᱱᱟᱹᱜ ᱥᱟᱯᱳᱨᱴ ᱧᱟᱢᱚᱜ ᱠᱟᱱᱟ, ᱚᱱᱟ ᱞᱟᱹᱜᱤᱫ ᱛᱮ ᱟᱹᱰᱤ ᱟᱹᱰᱤ ᱥᱟᱨᱦᱟᱣ ᱟᱨ ᱟᱹᱰᱤ ᱨᱟᱹᱥᱠᱟᱹᱧ ᱵᱩᱡᱷᱟᱹᱣ ᱮᱫᱟ, ᱚᱱᱟᱛᱮ ᱨᱮᱜᱩᱞᱟᱨ ᱵᱞᱚᱜ ᱤᱧ ᱪᱟᱹᱞᱩ ᱟᱠᱟᱫᱼᱟ᱾ ᱛᱚ ᱵᱨᱟᱥ ᱦᱩᱭ ᱞᱮᱱ ᱜᱮ ᱞᱟᱦᱟ᱾ ᱫᱟᱠᱟᱢ ᱡᱚᱢᱟ? ᱪᱤᱞᱤ, ᱪᱤᱞᱤ, ᱪᱤᱞᱤ? ᱟᱢ ᱫᱚ ᱛᱚᱵᱮ? ᱤᱧ ᱢᱟᱹᱡᱷᱤ ᱠᱷᱟᱱ ᱫᱚ ᱟᱢ ᱫᱚ ᱢᱟᱹᱡᱷᱤ ᱵᱩᱲᱦᱤ? ᱡᱮᱴᱮ ᱢᱟᱹᱡᱷᱤ ᱵᱩᱲᱦᱤ ᱟᱢ ᱫᱚ? ᱛᱮᱦᱮᱧᱟᱜ ᱥᱯᱮᱥᱟᱞ ᱫᱚ ᱱᱚᱝᱠᱟ ᱜᱮ᱾ ᱟᱞᱮ ᱫᱚ ᱰᱮᱞᱤ ᱜᱮ ᱥᱮᱛᱟᱜ ᱨᱮᱫᱚ ᱵᱟᱥᱠᱮ ᱫᱟᱠᱟ ᱜᱮᱞᱮ ᱡᱚᱢᱟ᱾ ᱵᱟᱥᱠᱮ ᱫᱟᱠᱟ᱾ ᱟᱢ ᱫᱚ ᱛᱚᱵᱮ ᱪᱤᱞᱤᱭᱟ? ᱡᱮᱴᱮ ᱢᱟᱹᱡᱷᱤ᱾ ᱡᱮᱴᱮ ᱴᱮᱥᱴᱤᱝ ᱧᱮᱞᱮ ᱯᱮ᱾ ᱪᱮᱫᱟᱜ? ᱤᱧ ᱫᱚ ᱢᱟᱹᱡᱷᱤ ᱵᱩᱲᱦᱤ ᱜᱮ ᱵᱟᱝ ᱠᱟᱹᱱᱟᱹᱧ, ᱱᱚᱨᱢᱟᱞ ᱤᱱᱥᱟᱱ ᱠᱟᱹᱱᱟᱹᱧ᱾ ᱵᱟᱝ, ᱞᱟᱹᱭ ᱫᱟᱹᱧ ᱛᱚᱵᱮ ᱡᱮᱴᱮ ᱢᱟᱹᱡᱷᱤ᱾ ᱡᱩᱫᱤ ᱤᱧ ᱡᱮᱴᱮ ᱢᱟᱹᱡᱷᱤ ᱠᱷᱟᱱ ᱫᱚ ᱟᱢ ᱫᱚ ᱛᱚᱵᱮ ᱪᱤᱞᱤ? ᱞᱟᱹᱭ ᱢᱮᱥᱮ ᱦᱩᱭᱩᱜᱼᱟ᱾ ᱢᱟᱱᱮ ᱱᱚᱣᱟ ᱵᱮᱱᱟᱣ ᱠᱚ ᱢᱮᱛᱟᱹᱧ ᱛᱟᱦᱮᱱᱟ ᱞᱟᱦᱟ ᱨᱮᱜᱮ ᱠᱤ ᱱᱚᱰᱮᱱᱟᱜ ᱥᱤᱞᱯᱤᱧ ᱵᱮᱱᱟᱣ ᱦᱚᱪᱚᱭ ᱢᱮ᱾ ᱛᱚ ᱤᱧ ᱥᱮ ᱮᱢ ᱜᱮ ᱵᱟᱹᱧ ᱮᱢ ᱞᱮᱜᱼᱟ, ᱞᱮᱠᱤᱱ ᱱᱚᱰᱮᱱᱟᱜ ᱮᱢ ᱦᱚᱪᱚ ᱦᱩᱭᱩᱜᱼᱟ᱾ ᱟᱹᱰᱤ ᱠᱷᱟᱨᱟᱯ ᱜᱮ ᱧᱮᱞᱚᱜ ᱠᱟᱱᱟ᱾ ᱚᱲᱮᱡ ᱟᱠᱟᱢ ᱥᱮ? ᱡᱟᱹᱯᱤᱫ ᱜᱮ ᱵᱟᱭ ᱵᱟᱲᱟᱭᱟ ᱰᱮᱞᱤ᱾ ᱧᱮᱞ ᱯᱮ, ᱛᱟᱹᱠᱤᱭᱟ ᱯᱷᱟᱹᱠᱤᱭᱟ ᱚᱲᱮᱡ ᱪᱟᱵᱟ ᱠᱮᱜᱼᱟ ᱱᱟᱭ᱾ ᱪᱟᱵᱟ, ᱡᱟᱦᱟᱸ ᱞᱮᱠᱟ ᱜᱮ ᱡᱟᱹᱯᱤᱫ ᱠᱮᱫ᱾ ᱰᱮᱞᱤ ᱜᱮ ᱪᱮᱫ ᱞᱮᱠᱟ ᱪᱚ ᱡᱟᱹᱯᱤᱫᱟᱭ ᱵᱟᱵᱟ᱾ ᱵᱤᱥᱣᱟᱥ ᱵᱟᱹᱱᱩᱜᱼᱟ ᱛᱚ, ᱢᱮᱱᱟᱜᱼᱟ ᱥᱮ ᱵᱟᱹᱱᱩᱜᱼᱟ? ᱟᱪᱷᱮ ᱠᱤ ᱱᱟᱦᱤ ᱟᱪᱷᱮ? ᱠᱟᱹᱴᱤᱡ ᱦᱚᱸ ᱵᱟᱹᱪᱩᱜᱼᱟ᱾ ᱦᱮᱸ? ᱪᱷᱚᱲᱚ ᱠᱟᱜ ᱢᱮ, ᱞᱚᱜᱚᱱ ᱱᱚᱰᱮ ᱠᱷᱚᱱ ᱰᱤᱵᱳᱨᱥ ᱦᱟᱛᱟᱣ ᱢᱮ, ᱞᱚᱜᱚᱱ ᱯᱮᱯᱟᱨ ᱠᱚ ᱟᱹᱜᱩ ᱠᱟᱛᱮ ᱰᱤᱵᱳᱨᱥ ᱠᱟᱛᱮ ᱚᱞ ᱠᱟᱛᱮ ᱡᱮ ᱤᱧ ᱫᱚ ᱱᱩᱭ ᱠᱚᱲᱟᱧ ᱵᱟᱹᱜᱤᱭᱟᱭ ᱠᱟᱱᱟ, ᱜᱟᱯᱟ ᱠᱷᱚᱱ ᱫᱚ ᱮᱴᱟᱜ ᱠᱚᱲᱟᱧ ᱯᱟᱸᱡᱟ ᱡᱚᱝ ᱠᱟᱱᱟ᱾ ᱞᱚᱜᱚᱱ ᱚᱞ ᱢᱮ ᱟᱨ ᱪᱟᱞᱟᱜ ᱢᱮ ᱱᱚᱰᱮ ᱠᱷᱚᱱ᱾ ᱠᱷᱟᱹᱞᱤ ᱪᱮᱫ ᱞᱮᱠᱟ ᱭᱟ, ᱵᱨᱟᱥᱚᱜ ᱠᱟᱹᱱᱟᱹᱧ ᱛᱚ, ᱢᱤᱫ ᱜᱷᱟᱹᱲᱤᱡ ᱠᱷᱟᱱ ᱜᱮᱧ ᱵᱨᱟᱥᱚᱜ ᱠᱟᱱᱟ᱾ ᱚᱸᱡᱽᱨᱟ ᱡᱚᱛᱚ᱾ ᱵᱟᱝᱟ, 10ᱴᱟ ᱵᱟᱡᱟᱣ ᱮᱱᱟ᱾ ᱵᱟᱝ ᱜᱮ, ᱤᱧᱟᱹᱜ ᱢᱚᱱᱮ ᱛᱟᱦᱮᱸ ᱠᱟᱱᱟ ᱠᱤ ᱠᱚᱞᱮᱡᱽ ᱪᱟᱞᱟᱜ ᱨᱮᱭᱟᱜ, ᱛᱚ ᱵᱨᱟᱥᱚᱜ ᱟᱹᱧ, ᱢᱤᱫ ᱫᱷᱟᱣ ᱤᱧ ᱛᱩᱯᱩ ᱛᱚᱨᱟᱜ ᱛᱮ ᱠᱚᱞᱮᱡᱽ ᱤᱧ ᱪᱟᱞᱟᱜᱼᱟ, ᱞᱮᱠᱤᱱ ᱵᱟᱝ ᱜᱮ᱾ ᱵᱟᱠᱷᱟᱱ ᱯᱷᱮᱱ ᱤᱧ ᱪᱟᱹᱞᱩᱭᱟ᱾ ᱡᱟᱦᱟᱸ ᱡᱤᱱᱤᱥ ᱨᱮᱜᱮ ᱡᱩᱫᱤ ᱵᱟᱢ ᱢᱮᱦᱱᱚᱛᱟ, ᱛᱚ ᱪᱮᱫ ᱦᱚᱸ ᱵᱟᱝ ᱧᱟᱢᱚᱜᱼᱟ᱾ ᱟᱹᱰᱤ ᱠᱚ ᱞᱟᱹᱭᱟ ᱠᱤ ᱵᱞᱚᱜ ᱵᱟᱝ ᱵᱷᱟᱭᱨᱟᱞᱚᱜ ᱠᱟᱱᱟ, ᱠᱚᱱᱴᱮᱱᱴ ᱵᱷᱟᱜᱮ ᱫᱷᱟᱨᱟ᱾ ᱤᱧ ᱞᱮᱠᱟ ᱫᱚ ᱵᱟᱝ ᱜᱮ, ᱞᱮᱠᱤᱱ ᱵᱮᱱᱟᱣ ᱯᱮ, ᱨᱮᱜᱩᱞᱟᱨ ᱛᱟᱦᱮᱱ ᱛᱟᱵᱚᱱ ᱯᱮ᱾ ᱩᱱᱟᱹᱜ ᱫᱩᱞᱟᱹᱲ ᱧᱟᱢᱚᱜ ᱠᱟᱱᱟ, ᱛᱚᱧ ᱢᱚᱱᱮᱭᱟ ᱪᱮᱫᱟᱜ ᱵᱟᱝ ᱰᱮᱞᱤ ᱠᱚᱨᱟᱣ ᱦᱩᱭᱩᱜᱼᱟ᱾ ᱵᱨᱟᱥ ᱦᱩᱭ ᱞᱮᱱ ᱜᱮ᱾ ᱳ, ᱵᱟᱦ, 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 ᱜᱟᱱ ᱟᱠᱟᱢ, ᱜᱟᱱ ᱟᱠᱟᱢ ᱠᱩᱲᱤ, ᱜᱟᱱ ᱟᱠᱟᱢ᱾ ᱫᱩ, ᱫᱟᱠᱟ ᱟᱹᱜᱩᱭ ᱛᱟᱞᱟᱝ ᱢᱮ᱾ ᱟᱹᱜᱩᱣᱟᱢ ᱠᱟᱹᱱᱟᱹᱧ ᱛᱚ, ᱟᱞᱚᱢ ᱯᱟᱨᱤᱥᱟᱱᱚᱜᱼᱟ᱾ ᱦᱮᱰᱯᱷᱳᱱ ᱠᱚ ᱯᱟᱞᱮᱢ ᱤᱭᱩᱡᱽ ᱮᱫ ᱛᱤᱧᱟ, ᱦᱮᱸ? ᱵᱟᱢ ᱵᱟᱲᱟᱭᱟ ᱵᱟᱝ ᱪᱮᱫ ᱞᱮᱠᱟ ᱠᱚ ᱠᱟᱱᱮᱠᱴᱟ, ᱵᱚᱠᱟ ᱜᱟᱲᱤ᱾ ᱢᱟᱥᱮ ᱠᱟᱱᱮᱠᱴ ᱠᱟᱛᱮ ᱫᱮᱠᱷᱟᱧ ᱢᱮ᱾ ᱮᱢᱟ ᱩᱛᱟᱹᱨᱟᱹᱧᱟᱢ᱾ ᱠᱟᱱᱮᱠᱴ ᱠᱟᱛᱮ ᱫᱮᱠᱷᱟᱧ ᱢᱮ ᱢᱟ᱾ ᱮᱱᱠᱷᱟᱱ ᱮᱢᱟ ᱩᱛᱟᱹᱨᱟᱹᱧᱟᱢ᱾ ᱟᱪᱪᱷᱟ, ᱠᱟᱱᱮᱠᱴ ᱢᱮ ᱥᱮ ᱞᱟᱦᱟ᱾ ᱤᱭᱟᱹ ᱨᱤᱧ ᱧᱮᱞᱟ᱾ ᱪᱮᱫ ᱤᱭᱩᱴᱤᱭᱩᱵ ᱨᱮᱫᱚ ᱪᱮᱫ ᱮᱢ ᱧᱮᱞ ᱫᱟ ᱟᱢ? ᱤᱧ ᱡᱟᱦᱟᱸ ᱠᱟᱛᱮ ᱤᱧ ᱠᱟᱱᱮᱠᱴᱟ ᱟᱨ ᱤᱧ ᱦᱟᱛᱟᱣᱟ ᱤᱧᱟᱹᱜ ᱠᱟᱱᱟ᱾ ᱱᱤᱛᱚᱜ ᱫᱚ ᱦᱩᱭ ᱠᱟᱱ ᱛᱟᱢᱟ ᱜᱚᱢᱠᱮ᱾ ᱟᱫᱚ ᱦᱩᱭ ᱠᱟᱱ ᱛᱟᱢᱟ᱾ ᱧᱮᱞ ᱢᱮ, ᱵᱟᱨᱦᱮ ᱠᱚᱫᱚ ᱤᱧ ᱫᱚ ᱵᱮᱥᱤ ᱵᱟᱹᱧ ᱤᱫᱤ ᱵᱟᱲᱟᱭᱟ, ᱠᱷᱟᱹᱞᱤ ᱮᱰᱤᱴᱤᱝ ᱯᱟᱨᱯᱟᱥ ᱞᱟᱹᱜᱤᱫ ᱤᱧ ᱦᱟᱛᱟᱣ ᱞᱮᱫ ᱛᱟᱦᱮᱱᱟ᱾ ᱵᱟᱝ, ᱱᱚᱣᱟ ᱫᱚ ᱤᱧᱟᱹᱜ ᱠᱟᱱᱟ ᱱᱤᱛᱚᱜ ᱫᱚ᱾ ᱫᱩ, ᱫᱟᱠᱟ ᱟᱹᱜᱩᱭ ᱢᱮ᱾ ᱯᱷᱩᱨᱥᱚᱛ ᱛᱤᱧ ᱤᱭᱟᱹᱣᱟ ᱛᱚ, ᱦᱟᱯᱮ ᱱᱤᱛᱚᱜ ᱫᱟᱠᱟᱧ ᱟᱹᱜᱩᱣᱟᱢ ᱞᱮᱜᱮ᱾ ᱤᱱᱟᱹ ᱯᱚᱨᱮ ᱦᱟᱸᱜ ᱤᱧ ᱞᱟᱜᱟᱣᱟ ᱦᱟᱸᱜ, ᱚᱱᱟ ᱯᱚᱨᱮ ᱫᱚ ᱟᱫᱚ ᱟᱢ ᱫᱚ ᱵᱟᱝᱟ᱾ ᱤᱱᱟᱹ ᱯᱚᱨᱮ ᱫᱚ ᱤᱧᱟᱹᱜ᱾ ᱛᱤᱨᱮ ᱫᱟᱠᱟᱢ ᱡᱚᱢ ᱠᱮᱜᱼᱟ? ᱟᱨ ᱪᱮᱫ ᱮᱢ ᱩᱛᱩ ᱞᱮᱫ ᱛᱟᱦᱮᱱᱟ ᱛᱮᱦᱮᱧ ᱫᱚ? ᱪᱮᱫ ᱟᱲᱟᱜ? ᱠᱟᱹᱲᱢᱤ ᱟᱲᱟᱜ᱾ ᱚ᱾ ᱤᱭᱮᱥ᱾ ᱱᱚᱜᱼᱚᱭ ᱠᱟᱱᱟ ᱫᱟᱜ ᱢᱟᱹᱰᱤ᱾ ᱪᱮᱫᱟᱜ ᱵᱟᱝ ᱟᱹᱜᱩᱭ ᱢᱮ? ᱟᱹᱞᱩ ᱵᱷᱟᱡᱟ᱾ ᱟᱨ ᱴᱷᱟᱱᱰᱟ ᱫᱚ ᱟᱹᱜᱩᱭ ᱢᱮ ᱫᱩᱥᱮ᱾ ᱦᱳᱭ, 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 ᱫᱚᱢᱮ ᱨᱮᱭᱟᱲᱟ, ᱫᱚᱢᱮ ᱨᱮᱭᱟᱲᱟ, ᱫᱚᱢᱮ ᱨᱮᱭᱟᱲᱟ᱾ ᱫᱩᱞ ᱢᱮ, ᱫᱩᱞ ᱢᱮ᱾ ᱚᱱᱮ ᱚᱱᱟ ᱞᱚᱞᱚ ᱜᱮ ᱛᱟᱦᱮᱱᱟ ᱥᱮ, ᱚᱱᱟ ᱫᱚ ᱵᱚᱛᱚᱨᱟᱢ ᱧᱚᱜ ᱦᱩᱭᱩᱜᱼᱟ᱾ ᱞᱮᱠᱤᱱ ᱩᱱᱟᱹᱜ ᱥᱤᱵᱤᱞ ᱵᱟᱝ ᱵᱩᱡᱷᱟᱹᱜᱼᱟ ᱫᱟᱜ ᱫᱩᱞ ᱞᱮᱠᱷᱟᱱ ᱫᱚ, ᱦᱮᱸ ᱥᱮ ᱵᱟᱝ? ᱯᱩᱭᱥᱟᱹ, ᱯᱩᱭᱥᱟᱹ᱾ ᱛᱤᱱᱟᱹᱜ ᱠᱟᱛᱮ? ᱛᱤᱱᱟᱹᱜ ᱥᱮᱬᱟ ᱥᱮᱬᱟ? ᱮᱴᱟ ᱠᱚᱫᱚ ᱨᱮ? আর 5 ওয়ালা কেমন? 5 ওয়ালা এইটা হবে। এটা 5? হ্যাঁ, আর বাটিওয়ালা হবে। ᱢᱤᱫᱩ, 20 ᱴᱟᱠᱟ ᱟᱹᱜᱩ ᱢᱮ᱾ দুধ মালাই হবে, অরেঞ্জ হবে, এরকম হবে। 20 ᱴᱟᱠᱟ ᱟᱹᱜᱩ ᱢᱤᱫᱩ᱾ ᱚᱠᱟᱢ ᱦᱟᱛᱟᱣᱟ, ᱱᱚᱝᱠᱟᱱᱟᱜ? ᱦᱳᱭ, ᱱᱚᱝᱠᱟᱱᱟᱜ ᱜᱮ᱾ ᱢᱤᱫᱴᱟᱝ ᱱᱚᱝᱠᱟᱱᱟᱜ 10 ᱴᱟᱠᱟ ᱵᱟᱞᱟ ᱢᱮᱱᱟᱜᱼᱟ᱾ ᱪᱮᱫ ᱞᱮᱠᱟᱱᱟᱜ? ᱟᱨ 10 ᱴᱟᱠᱟ ᱵᱟᱞᱟ? ᱦᱚᱸ, ᱱᱚᱣᱟ ᱫᱚ ᱤᱭᱟᱹ, ᱚᱨᱮᱧᱡᱽ ᱤᱭᱟᱹ᱾ ᱚᱱᱟ 5 ᱴᱟᱠᱟ ᱵᱟᱞᱟ ᱜᱮ᱾ ᱟᱪᱪᱷᱟ, ᱚᱱᱟ ᱜᱮ ᱦᱟᱛᱟᱣ᱾ ᱠᱷᱟᱹᱞᱤ ᱠᱟᱹᱡ ᱛᱟᱞᱟᱝ ᱥᱮᱬᱟ ᱵᱟᱝ? ᱵᱟᱝ, ᱥᱚᱢᱟᱱ ᱜᱮ᱾ ᱛᱚᱵᱮ? ᱠᱷᱟᱹᱞᱤ ᱯᱞᱟᱥᱴᱤᱠ ᱤᱭᱟᱹ ᱨᱮ᱾ ᱴᱮᱥᱴᱤ ᱫᱚ ᱪᱮᱫ ᱞᱮᱠᱟ? ᱢᱤᱫᱴᱟᱝ ᱥᱮ ᱵᱟᱨᱭᱟ? ᱮᱠ, ᱫᱩ, ᱛᱤᱱ, ᱪᱟᱨ, ᱯᱟᱸᱪᱴᱤ᱾ ᱪᱷᱚᱴᱤ ᱦᱟᱛᱟᱣ ᱢᱮ᱾ ᱪᱷᱚᱴᱤ, ᱦᱳᱭ, ᱪᱷᱚᱴᱤ ᱛᱚᱵᱮ, 30 ᱴᱟᱠᱟ᱾ ᱫᱩ ᱯᱩᱭᱥᱟᱹ ᱠᱚ ᱮᱢᱟ᱾ ᱱᱮ, ᱡᱚᱢ ᱢᱮ ᱟᱢ ᱦᱚᱸ ᱢᱤᱫᱴᱟᱝ᱾ ᱚᱸᱰᱮ ᱯᱷᱨᱤᱡᱽ ᱨᱮ ᱧᱮᱞ ᱥᱟᱢᱵᱟᱣ ᱠᱟᱜ ᱢᱮ᱾ ᱵᱟᱢ ᱡᱚᱢᱟ ᱱᱤᱛᱚᱜ ᱫᱚ? ᱱᱤᱛᱚᱜ ᱫᱚ ᱠᱤᱱ ᱡᱚᱢᱟ᱾ ᱟᱢᱟᱜ ᱵᱷᱟᱜᱽ ᱨᱮ ᱟᱫᱚ ᱡᱚᱢ ᱢᱮ ᱱᱟ᱾ ᱫᱮ᱾ ᱱᱮ᱾ ᱟᱨ ᱥᱩᱢᱤᱨᱟᱜ ᱫᱚ? ᱦᱮᱸ, ᱥᱩᱢᱤᱨ᱾ ᱟᱭᱤᱥᱠᱨᱤᱢ ᱡᱚᱢᱟ? ᱛᱤᱱᱟᱹᱜ ᱨᱮᱱᱟᱜ ᱠᱟᱱᱟ ᱱᱚᱣᱟ ᱫᱚ? 30 ᱴᱟᱠᱟ ᱨᱮᱭᱟᱜ᱾ ᱟᱨ ᱵᱟᱹᱠᱤ ᱩᱛᱩ ᱫᱚᱦᱚ ᱠᱟᱜ ᱠᱟᱱᱟ? ᱦᱳᱭ᱾ ᱚᱠᱟᱨᱮ ᱥᱟᱢᱵᱟᱣ? ᱵᱷᱤᱛᱤᱨ ᱨᱤᱧ ᱥᱟᱢᱵᱟᱣ ᱠᱟᱜ ᱠᱟᱱᱟ ᱱᱚᱰᱮ᱾ ᱡᱟᱦᱟᱸᱭᱮᱱ ᱜᱮ᱾ ᱫᱮ, ᱚᱱᱟ ᱟᱹᱜᱩᱭ ᱛᱟᱞᱟᱝ᱾ ᱱᱚᱣᱟ ᱜᱮ 5 ᱴᱟᱠᱟ ᱛᱮ᱾ ᱱᱚᱣᱟ ᱫᱚ ᱨᱚᱝ ᱜᱮ ᱫᱩᱫᱷ ᱣᱟᱞᱟ ᱦᱮ, ᱞᱮᱠᱤᱱ ᱫᱩᱫᱷ ᱣᱟᱞᱟ ᱛᱷᱚᱲᱮ ᱠᱟᱱᱟ᱾ ᱫᱩᱫᱷ ᱣᱟᱞᱟ 10 ᱴᱟᱠᱟ ᱠᱟᱛᱮ ᱠᱚ ᱞᱟᱹᱭᱮᱫ ᱛᱟᱦᱮᱱᱟ᱾ ᱞᱮᱠᱤᱱ ᱩᱱᱫᱤᱱ ᱠᱷᱚᱱ ᱫᱚ, ᱢᱟᱱᱮ ᱱᱮᱛᱟᱨ ᱠᱷᱚᱱ ᱫᱚ ᱩᱱᱫᱤᱱᱟᱜ ᱜᱮ ᱵᱷᱟᱹᱜᱤᱭᱟ, ᱦᱚᱸ ᱥᱮ ᱵᱟᱝ? ᱩᱱᱫᱤᱱ ᱡᱟᱦᱟᱸ ᱫᱚ ᱠᱷᱩᱞᱟ ᱨᱮ ᱡᱟᱦᱟᱸ ᱧᱟᱢᱚᱜ ᱛᱟᱦᱮᱱᱟ 5 ᱴᱟᱠᱟ, 2 ᱴᱟᱠᱟ ᱠᱟᱛᱮ ᱥᱮ? ᱩᱱᱫᱤᱱ 2 ᱴᱟᱠᱟ ᱛᱮ ᱧᱟᱢᱚᱜ ᱛᱟᱦᱮᱱᱟ ᱥᱮ? 1 ᱴᱟᱠᱟ᱾ 1 ᱴᱟᱠᱟ᱾ 8 ᱟᱱᱟ᱾ ᱤᱧ ᱦᱚᱸ, ᱚᱱᱟ ᱢᱟᱫ ᱠᱟᱰᱮᱡ ᱣᱟᱞᱟ ᱡᱟᱦᱟᱸ ᱛᱟᱦᱮᱱᱟ᱾ ᱚᱱᱟ 4 ᱟᱱᱟ᱾ 4 ᱟᱱᱟ, 4 ᱟᱱᱟ ᱯᱚᱨᱮ 8 ᱟᱱᱟ᱾ ᱚᱱᱟ ᱠᱚᱨᱮ ᱜᱮ ᱯᱷᱟᱭᱫᱟ ᱢᱮᱱᱟᱜᱼᱟ᱾ ᱱᱮᱛᱟᱨ ᱱᱚᱣᱟ ᱡᱮᱠᱚ ᱟᱹᱠᱷᱨᱤᱧ ᱮᱫᱟ 5 ᱴᱟᱠᱟ, ᱩᱯᱚᱨ ᱥᱮ ᱥᱮᱬᱟ ᱵᱟᱝ, ᱦᱩᱰᱤᱧ ᱦᱩᱰᱤᱧ ᱜᱮᱭᱟ᱾ ᱯᱷᱳᱴᱳ ᱯᱳᱡᱽ ᱦᱚᱸ ᱮᱢ ᱵᱟᱭ ᱵᱟᱲᱟᱭᱟ᱾ ᱪᱤᱠᱟᱹᱛᱮ ᱦᱤᱨᱳᱭᱤᱱ ᱮᱢ ᱵᱮᱱᱟᱣ ᱟᱢ ᱫᱚ, ᱞᱟᱹᱭ ᱢᱮᱥᱮ? ᱟᱢ ᱫᱚ ᱱᱮᱠᱥᱴ ᱮᱞᱵᱟᱢ ᱨᱮ ᱟᱢ ᱫᱚ ᱦᱤᱨᱳᱭᱤᱱ ᱪᱟᱱᱥ ᱵᱟᱹᱧ ᱮᱢᱟᱢᱟ᱾ ᱯᱳᱡᱽ ᱵᱟᱲᱟᱭ ᱫᱚᱨᱠᱟᱨ, ᱯᱳᱡᱽ᱾ ᱦᱤᱨᱳᱭᱤᱱ ᱫᱚ ᱢᱮᱛᱟ ᱠᱚ ᱠᱟᱱᱟ, "ᱮᱭ, ᱢᱮᱥᱮ ᱢᱤᱫᱴᱟᱝ ᱯᱷᱳᱴᱳ", ᱢᱚᱥᱛ ᱯᱳᱡᱽ ᱠᱚ ᱢᱟᱨᱟ᱾ ᱟᱢ ᱫᱚ ᱪᱮᱫ ᱮᱢ ᱪᱤᱠᱟᱹᱭᱟ ᱱᱤᱛᱚᱜ ᱫᱚ? ᱚᱱᱠᱟ ᱞᱮᱠᱷᱟᱱ ᱛᱷᱚᱲᱮ ᱠᱚ ᱮᱢᱟᱢᱟ᱾ ᱰᱟᱱᱥ ᱵᱟᱲᱟᱭ ᱫᱚᱨᱠᱟᱨ᱾ ᱥᱩᱠᱨᱤ ᱞᱮᱠᱟ ᱢᱚᱴᱟ ᱟᱠᱟᱱᱟ᱾ ᱚᱱᱠᱟ ᱫᱚ ᱚᱠᱚᱭ ᱦᱤᱨᱳᱭᱤᱱ ᱮᱢᱟ? ᱚᱱᱠᱟ ᱫᱚ ᱟᱢ ᱫᱚ ᱤᱭᱟᱹ ᱜᱮᱢ ᱜᱟᱱᱚᱜᱼᱟ, ᱥᱟᱭᱤᱰ ᱨᱳᱞ᱾ ᱩᱫᱽᱜᱟᱹᱨ ᱫᱤᱱ ᱨᱮ ᱠᱚᱢᱵᱚᱞ ᱛᱮ᱾ ᱦᱮᱭ! ᱭᱟ, ᱩᱱᱟᱹᱜ ᱩᱫᱽᱜᱟᱹᱨ ᱮ ᱢᱮᱨᱚᱢ ᱮᱱᱛᱮ ᱨᱮᱢ ᱩᱭᱩᱝ ᱠᱟᱱᱟ, ᱦᱮᱸ? ᱠᱚᱴᱷᱤᱱ ᱦᱚᱲ ᱠᱟᱱᱟ᱾ ᱟᱯᱮ ᱠᱚᱫᱚ ᱱᱚᱣᱟ ᱫᱩᱱᱤᱭᱟᱹ ᱨᱮᱱ ᱫᱚ ᱵᱟᱝ ᱠᱟᱱᱟ ᱯᱮ, ᱮᱴᱟᱜ ᱫᱩᱱᱤᱭᱟᱹ ᱨᱮᱱ ᱠᱟᱱᱟ ᱯᱮ᱾ ᱮ, ᱫᱟᱠᱟ ᱡᱚᱢ ᱢᱮ᱾ ᱪᱚ᱾ ᱱᱤᱛᱚᱜ ᱵᱟᱡᱟᱜ ᱠᱟᱱᱟ 8:30᱾ ᱛᱤᱠᱤᱱ ᱱᱚᱝᱠᱟ ᱡᱟᱹᱯᱤᱫ ᱥᱟᱱᱟ ᱠᱤᱫᱤᱧᱟ, ᱛᱩᱯᱩ ᱵᱟᱲᱟ ᱠᱟᱛᱮ, ᱯᱷᱨᱮᱥ ᱵᱟᱲᱟ ᱧᱚᱜ ᱠᱟᱛᱮ, ᱮᱥᱮᱧ ᱡᱟᱹᱯᱤᱫ ᱜᱚᱫ ᱠᱟᱱᱟ, 7 ᱵᱟᱡᱮᱧ ᱵᱮᱨᱮᱫ ᱠᱟᱱᱟ᱾ ᱛᱚᱧ ᱢᱚᱱᱮᱭᱮᱫ ᱛᱟᱦᱮᱱᱟ ᱠᱤ ᱛᱟᱨᱟᱥᱤᱧ ᱟᱭᱤᱥᱠᱨᱤᱢ ᱡᱚᱢ ᱨᱮᱭᱟᱜ ᱠᱚᱢᱯᱤᱴᱤᱥᱚᱱ ᱫᱚ ᱦᱩᱭᱩᱜᱼᱟ, ᱞᱮᱠᱤᱱ ᱚᱱᱟ ᱵᱟᱝ ᱜᱟᱱ ᱞᱮᱱᱟ᱾ ᱛᱚ ᱦᱤᱡᱩᱜ ᱠᱟᱱ ᱵᱞᱚᱜ ᱨᱮ ᱟᱨ ᱢᱤᱫ ᱫᱷᱟᱣ ᱡᱟᱦᱟᱸ ᱛᱤᱥ ᱟᱭᱤᱥᱠᱨᱤᱢ ᱠᱚ ᱟᱹᱜᱩᱭᱟ, ᱩᱱ ᱦᱤᱞᱳᱜ ᱱᱚᱣᱟ ᱡᱤᱱᱤᱥ ᱫᱚ ᱫᱚᱦᱚ ᱦᱩᱭᱩᱜᱼᱟ᱾ ᱪᱮᱫ ᱦᱚᱸ ᱵᱟᱝᱜᱮ, ᱱᱤᱛᱚᱜ ᱫᱟᱠᱟ ᱡᱚᱢ ᱦᱩᱭᱩᱜᱼᱟ, ᱫᱟᱠᱟ ᱡᱚᱢ ᱠᱟᱛᱮ ᱡᱟᱹᱯᱤᱫ ᱦᱩᱭᱩᱜᱼᱟ᱾ ᱧᱤᱫᱟᱹ ᱫᱚ ᱟᱞᱮ ᱦᱟᱢᱮᱥᱟ ᱨᱟᱪᱟ ᱨᱮᱜᱮ ᱫᱟᱠᱟ ᱞᱮ ᱡᱚᱢᱟ, ᱦᱟᱢᱮᱥᱟ ᱧᱤᱫᱟᱹ ᱫᱚ, ᱢᱟᱱᱮ ᱱᱮᱛᱟᱨ ᱜᱮ᱾ ᱪᱤᱠᱟᱹᱛᱮ ᱜᱚᱨᱚᱢ ᱵᱩᱡᱷᱟᱹᱜ ᱠᱟᱱᱟ ᱥᱮ, ᱛᱚ ᱱᱚᱰᱮ ᱠᱷᱟᱱ ᱫᱚ ᱩᱱᱟᱹᱜ ᱜᱚᱨᱚᱢ ᱧᱚᱜ ᱵᱟᱝ ᱵᱩᱡᱷᱟᱹᱜᱼᱟ᱾ ᱡᱩᱫᱤ ᱱᱚᱣᱟ ᱵᱷᱤᱰᱤᱭᱳ ᱯᱮ ᱠᱩᱥᱤᱭᱟᱜ ᱛᱤᱧᱟᱹ, ᱛᱚᱵᱮ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱞᱚᱜᱚᱱ ᱧᱚᱜ ᱥᱟᱵᱥᱠᱨᱟᱭᱤᱵ ᱠᱟᱜ ᱛᱟᱵᱚᱱ ᱯᱮ, ᱪᱤᱠᱟᱹᱛᱮ 50K ᱴᱷᱤᱠᱟᱹ ᱜᱮᱭᱟ ᱯᱮ, ᱛᱚ ᱥᱟᱵᱥᱠᱨᱟᱭᱤᱵ ᱠᱟᱜ ᱛᱟᱵᱚᱱ ᱯᱮ᱾ ᱵᱟᱫ ᱵᱟᱹᱠᱤ ᱡᱚᱛᱚ ᱱᱟᱯᱟᱭ ᱜᱮᱭᱟ᱾